ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱢᱟᱸᱡᱟᱱ᱾ ᱱᱚᱰᱮ ᱵᱚᱱ ᱛᱮᱦᱮᱧᱟᱜ ᱜᱟᱞᱢᱟᱨᱟᱣ ᱫᱚ ᱡᱟᱦᱟᱸ ᱵᱚᱱ ᱜᱟᱞᱢᱟᱨᱟᱣᱮᱫ ᱛᱟᱦᱮᱸ ᱠᱟᱱᱟ 31 ᱱᱟᱢᱵᱟᱨ ᱨᱮᱱᱟᱜ, ᱡᱮ ᱠᱷᱮᱨᱣᱟᱲ ᱵᱚᱝᱥᱚ ᱫᱷᱚᱨᱚᱢ ᱯᱩᱛᱷᱤ ᱨᱮᱱᱟᱜ ᱡᱟᱦᱟᱸ ᱜᱩᱴ ᱠᱟᱛᱷᱟ ᱥᱮ ᱥᱟᱨ ᱠᱟᱛᱷᱟ ᱨᱮᱱᱟᱜ ᱵᱚᱱ ᱜᱟᱞᱢᱟᱨᱟᱣᱮᱫ ᱛᱟᱦᱮᱸ ᱠᱟᱱᱟ, ᱚᱱᱟ ᱨᱮᱱᱟᱜ ᱫᱚ ᱛᱮᱥᱟᱨ ᱯᱟᱴ ᱠᱟᱱᱟ᱾ ᱚᱱᱟ ᱛᱮᱥᱟᱨ ᱯᱟᱴ ᱨᱮᱵᱚᱱ ᱜᱟᱞᱢᱟᱨᱟᱣᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱚ ᱡᱟᱹᱛ ᱦᱟᱹᱴᱤᱧ ᱨᱮᱭᱟᱜ ᱜᱟᱞᱢᱟᱨᱟᱣ ᱠᱟᱛᱷᱟ᱾ ᱚᱱᱟ ᱫᱚ ᱠᱷᱮᱨᱣᱟᱲ ᱵᱚᱝᱥᱚ ᱫᱷᱚᱨᱚᱢ ᱯᱩᱛᱷᱤ ᱞᱮᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱚᱠᱟ ᱞᱮᱠᱟᱛᱮ ᱟᱹᱠᱤᱱ ᱨᱮᱱ ᱜᱤᱫᱽᱨᱟᱹ ᱠᱚ ᱡᱟᱹᱛ ᱠᱤᱱ ᱥᱮ ᱡᱟᱹᱛ ᱯᱟᱹᱨᱤᱥ ᱠᱤᱱ ᱦᱟᱹᱴᱤᱧ ᱟᱠᱚ ᱠᱟᱱᱟ, ᱚᱱᱟ ᱨᱮᱱᱟᱜ ᱠᱷᱟᱴᱚ ᱢᱟᱪᱷᱟᱛᱮ ᱛᱮᱦᱮᱧ ᱵᱚᱱ ᱵᱟᱰᱟᱭᱟ᱾ ᱦᱮᱸ, ᱪᱚᱞᱚ ᱛᱚᱵᱮ ᱱᱚᱣᱟ ᱨᱮᱵᱚᱱ ᱮᱛᱚᱦᱚᱵ ᱞᱮᱜᱮ᱾ ᱱᱚᱰᱮ ᱢᱮᱱᱟᱜ ᱟᱠᱟᱫᱟ ᱡᱮ ᱠᱷᱚᱫᱮ ᱢᱟᱛᱠᱚᱢ, ᱮᱨᱮ ᱟᱛᱱᱟ, ᱞᱮᱯᱷᱮ ᱛᱤᱨᱤᱞ, ᱥᱟᱹᱨᱤ ᱥᱟᱨᱡᱚᱢ, ᱥᱟᱦᱟᱨ ᱵᱮᱰᱟ᱾ ᱱᱚᱣᱟ ᱫᱚ ᱠᱤᱱᱛᱩ ᱟᱵᱚ ᱵᱚᱱ ᱵᱟᱰᱟᱭ ᱠᱟᱫᱟ ᱡᱮ ᱥᱟᱱᱛᱟᱲ ᱥᱟᱶᱛᱟ ᱨᱮᱱᱟᱜ ᱢᱤᱫᱴᱟᱝ ᱧᱩᱛᱩᱢᱟᱱᱟᱜ ᱫᱟᱨᱮ ᱠᱟᱱᱟ ᱱᱚᱣᱟ ᱠᱚᱫᱚ, ᱡᱟᱦᱟᱸ ᱫᱚ ᱥᱟᱶᱛᱟ ᱥᱟᱶᱛᱟ ᱨᱮ ᱱᱚᱣᱟ ᱨᱮᱱᱟᱜ ᱮᱱᱮᱢ ᱟᱹᱰᱤ ᱜᱟᱱ ᱜᱮ ᱢᱮᱱᱟᱜ ᱟᱠᱟᱫᱟ᱾ ᱟᱨ ᱱᱚᱣᱟ ᱠᱚ ᱡᱟᱦᱟᱸ ᱡᱟᱭᱜᱟ ᱥᱟᱦᱟᱨ ᱵᱮᱰᱟ, ᱥᱟᱦᱟᱨ ᱵᱮᱰᱟ ᱥᱮᱞ ᱞᱤᱧ ᱢᱟᱹᱰᱤᱭᱟᱹ ᱠᱟᱫᱮᱭᱟ᱾ ᱵᱟᱨ ᱦᱚᱲ ᱠᱟᱛᱮᱫ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱫᱟᱜ ᱧᱩ ᱠᱤᱱ ᱪᱟᱞᱟᱣ ᱞᱮᱱᱟ᱾ ᱱᱚᱣᱟ ᱫᱚ ᱢᱤᱫᱴᱟᱝ ᱜᱷᱚᱴᱚᱱᱟ ᱠᱟᱱᱟ ᱡᱮ ᱥᱟᱞ ᱥᱟᱨᱚᱢ ᱠᱚ ᱥᱮᱸᱫᱽᱨᱟ ᱜᱚᱡ ᱟᱠᱟᱫᱮᱭᱟ᱾ ᱟᱫᱚ ᱩᱱᱤ ᱥᱟᱞ ᱥᱟᱨᱚᱢ ᱫᱚ ᱪᱤᱠᱟᱹᱭᱮᱱᱟ, ᱯᱤᱞᱪᱩ ᱦᱟᱲᱟᱢ ᱨᱮᱱ ᱦᱚᱯᱚᱱ ᱠᱚ ᱡᱮ ᱥᱟᱦᱟᱨ ᱵᱮᱰᱟ ᱨᱮᱠᱚ ᱪᱤᱠᱟᱹᱭᱮ ᱠᱟᱱᱟ, ᱩᱱᱤ ᱠᱚ ᱜᱮᱫᱮ ᱠᱟᱱᱟ᱾ ᱟᱨ ᱩᱱᱤ ᱜᱮᱫ ᱚᱠᱛᱚ ᱨᱮᱜᱮ, ᱜᱮᱫ ᱜᱮᱫ ᱛᱮᱜᱮ ᱪᱤᱠᱟᱹᱭᱮᱱᱟ ᱡᱮ ᱵᱟᱨ ᱵᱚᱭᱦᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱪᱤᱠᱟᱹᱭᱮᱱᱟᱠᱤᱱ, ᱫᱟᱜ ᱧᱩ ᱠᱤᱱ ᱪᱟᱞᱟᱣ ᱮᱱᱟ᱾ ᱟᱫᱚ ᱚᱱᱟ ᱞᱮᱠᱟᱛᱮ ᱱᱚᱰᱮ ᱯᱳᱭᱞᱳ ᱨᱮ ᱮᱠ ᱨᱮ ᱢᱮᱱᱟᱜ ᱟᱠᱟᱫᱟ, ᱞᱟᱦᱟ ᱨᱤᱱᱤᱡ ᱫᱚ ᱦᱟᱸᱥᱫᱟ, ᱦᱮᱸ ᱥᱮ, ᱫᱚᱥᱟᱨ ᱨᱮ ᱢᱮᱱᱟᱜ ᱟᱠᱟᱫᱟ ᱢᱟᱨᱮ ᱞᱩᱵᱩᱜ, ᱛᱟᱭᱚᱢ ᱨᱤᱱᱤᱡ ᱫᱚ ᱢᱟᱱᱰᱤ᱾ ᱛᱤᱱ ᱨᱮ ᱢᱮᱱᱟᱜ ᱟᱠᱟᱫᱟ ᱥᱩᱭ ᱪᱮᱬᱮ ᱜᱚᱜ ᱟᱠᱟᱫᱮ ᱥᱚᱨᱮᱱ ᱥᱤᱯᱟᱹᱦᱤ᱾ 4 ᱱᱟᱢᱵᱟᱨ ᱨᱮ ᱢᱮᱱᱟᱭ ᱠᱟᱫᱟᱭ ᱦᱩᱛᱤᱞᱮ ᱦᱚᱵᱚᱨ ᱠᱟᱣᱟᱱ ᱦᱮᱢᱵᱨᱚᱢ᱾ 5 ᱱᱟᱢᱵᱟᱨ ᱨᱮ ᱢᱮᱱᱟᱜ ᱠᱟᱫᱟ ᱴᱩᱠᱩ᱾ ᱴᱩᱜ ᱴᱩᱠᱩᱨ ᱥᱤᱢ ᱥᱟᱺᱰᱤ ᱜᱚᱜ ᱟᱠᱟᱣᱟᱱ, ᱩᱱᱤ ᱫᱚ ᱴᱩᱰᱩ ᱨᱮᱥᱠᱟ᱾ ᱛᱩᱨᱩᱭ ᱨᱮ ᱢᱮᱱᱟᱜ ᱟᱠᱟᱫᱟ ᱠᱤᱠᱤᱨ ᱪᱮᱬᱮ ᱜᱚᱜ ᱟᱠᱟᱣᱟᱱ, ᱩᱱᱤ ᱫᱚ ᱠᱤᱥᱠᱩ ᱨᱟᱯᱟᱡᱽ᱾ ᱟᱨ ᱮᱭᱟᱭ ᱨᱮ ᱢᱮᱱᱟᱭ ᱠᱟᱫᱮᱭᱟᱭ ᱵᱟᱥᱠᱮ ᱫᱟᱠᱟ ᱯᱚᱴᱚᱢ ᱠᱟᱛᱮᱫ, ᱩᱱᱤ ᱫᱚ ᱵᱟᱥᱠᱮ᱾ ᱛᱟᱯᱚᱨᱮ ᱤᱨᱟᱹᱞ ᱨᱮ ᱢᱮᱱᱟᱜ ᱠᱟᱫᱟ ᱵᱮᱥ ᱪᱟᱛᱚᱢ ᱫᱤᱯᱤᱞ ᱟᱠᱟᱫ, ᱩᱱᱤ ᱫᱚ ᱵᱮᱥᱨᱟ᱾ ᱛᱟᱯᱚᱨᱮ 9 ᱱᱟᱢᱵᱟᱨ ᱨᱮ ᱢᱮᱱᱟᱜ ᱟᱠᱟᱫᱟ ᱪᱟᱪᱟᱨᱦᱟᱫ ᱛᱚᱨᱦᱚᱫ ᱡᱤᱞᱮ ᱜᱚᱜ ᱟᱠᱟᱫᱮ, ᱩᱱᱤ ᱫᱚ ᱪᱚᱲᱮ᱾ ᱛᱟᱯᱚᱨᱮ 10 ᱨᱮ ᱢᱮᱱᱟᱜ ᱟᱠᱟᱫᱟ ᱯᱚᱛᱟᱢ ᱯᱟᱣᱨᱟᱭ ᱜᱚᱜ ᱟᱠᱟᱫᱮ, ᱩᱱᱤ ᱫᱚ ᱯᱟᱹᱣᱨᱤᱭᱟᱹ᱾ ᱟᱨ 11 ᱨᱮ ᱢᱮᱱᱟᱜ ᱟᱠᱟᱫᱟ ᱜᱩᱸᱰᱨᱤ ᱪᱮᱬᱮ ᱜᱚᱜ ᱟᱠᱟᱫᱮ, ᱜᱮᱸᱰᱣᱟᱨ᱾ ᱟᱨ 12 ᱨᱮ ᱰᱟᱹᱰᱩ ᱪᱟᱭᱞᱚᱢ ᱦᱟᱹᱲᱩᱭ ᱜᱚᱜ ᱟᱠᱟᱫᱮ, ᱩᱱᱤ ᱫᱚ ᱰᱚᱴᱠᱟ, ᱰᱚᱱᱠᱟ᱾ ᱛᱟᱦᱞᱮ ᱱᱚᱜᱼᱚᱭ ᱱᱚᱰᱮ ᱵᱚᱱ ᱧᱮᱞ ᱠᱮᱫᱟ ᱥᱮᱵᱚᱱ ᱵᱟᱰᱟᱭ ᱧᱟᱢ ᱠᱮᱫᱟ ᱡᱮ ᱪᱮᱫ ᱞᱮᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱟᱹᱠᱤᱱ ᱨᱮᱱ ᱜᱤᱫᱽᱨᱟᱹ ᱠᱚ ᱪᱤᱠᱟᱹᱭᱮᱱᱟ ᱡᱮ ᱡᱟᱹᱛ ᱯᱟᱹᱨᱤᱥ ᱠᱤᱱ ᱦᱟᱹᱴᱤᱧᱟᱫ ᱠᱚᱣᱟ᱾ ᱟᱫᱚ ᱚᱱᱮ ᱢᱤᱫᱴᱟᱝ ᱜᱷᱚᱴᱚᱱᱟ ᱡᱟᱦᱟᱸ ᱢᱮᱱᱟᱜ ᱟᱠᱟᱫᱟ ᱡᱮ ᱥᱟᱹᱞ ᱥᱟᱨᱟᱢ ᱠᱚ ᱜᱮᱫᱮ ᱠᱟᱱᱟ, ᱚᱸᱰᱮ ᱠᱷᱚᱱᱟᱜ ᱢᱤᱫ ᱚᱠᱛᱚ ᱱᱩᱠᱩ ᱠᱚ ᱦᱮᱡ ᱞᱮᱱᱟ᱾ ᱟᱨ ᱱᱚᱰᱮ ᱵᱚᱱ ᱧᱮᱞ ᱮᱫᱟ ᱡᱟᱦᱟᱸ ᱡᱮ ᱥᱩᱭ ᱪᱮᱬᱮ ᱜᱚᱜ ᱟᱠᱟᱫᱮ, ᱩᱱᱠᱩ ᱪᱮᱬᱮ ᱨᱮᱱ ᱥᱩᱭ ᱪᱮᱬᱮ ᱥᱤᱯᱟᱹᱦᱤ, ᱦᱩᱛᱨᱤᱞ ᱦᱚᱵᱚᱨ ᱟᱠᱟᱱ ᱦᱮᱢᱵᱨᱚᱢ, ᱴᱩᱜ ᱴᱩᱠᱩᱨ ᱥᱤᱢ ᱥᱟᱺᱰᱤ ᱜᱚᱜ ᱟᱠᱟᱱᱮ ᱴᱩᱰᱩ ᱨᱟᱹᱥᱠᱟᱹ, ᱠᱤᱠᱤᱨ ᱪᱮᱬᱮ ᱜᱚᱜ ᱟᱠᱟᱣᱟᱱ ᱠᱤᱥᱠᱩ ᱨᱟᱯᱟᱡᱽ, ᱵᱟᱥᱠᱮ ᱫᱟᱠᱟᱭ ᱯᱚᱴᱚᱢ ᱟᱠᱟᱫ ᱵᱟᱥᱠᱮ, ᱵᱮᱥ ᱪᱟᱛᱚᱢᱮ ᱫᱤᱯᱤᱞ ᱟᱠᱟᱫ ᱵᱮᱥᱨᱟ, ᱪᱟᱪᱟᱨᱦᱟᱫ ᱛᱚᱨᱦᱚᱫ ᱪᱮᱬᱮ ᱜᱚᱜ ᱟᱠᱟᱫ ᱪᱮᱬᱮ, ᱯᱟᱣᱨᱟ ᱯᱚᱛᱟᱢᱮ ᱜᱚᱜ ᱟᱠᱟᱫᱮ ᱯᱟᱹᱣᱨᱤᱭᱟᱹ, ᱜᱩᱸᱰᱨᱤ ᱪᱮᱬᱮ ᱜᱚᱜ ᱟᱠᱟᱫᱮ ᱜᱮᱸᱰᱣᱟᱨ ᱟᱨ ᱰᱟᱹᱰᱩ ᱪᱟᱭᱞᱚᱢ ᱦᱟᱹᱲᱩᱭ ᱜᱚᱜ ᱟᱠᱟᱫᱮ ᱰᱚᱴᱠᱟ᱾ ᱱᱚᱣᱟ ᱞᱮᱠᱟᱛᱮ ᱱᱚᱜᱼᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱹᱛ ᱚᱠᱟ ᱞᱮᱠᱟ ᱛᱮᱠᱤᱱ ᱦᱟᱹᱴᱤᱧᱟᱫ ᱠᱚᱣᱟ, ᱱᱚᱣᱟ ᱨᱮᱱᱟᱜ ᱠᱷᱟᱴᱚ ᱢᱟᱪᱷᱟ ᱛᱮᱵᱚᱱ ᱵᱟᱰᱟᱭ ᱠᱮᱫᱟ᱾ ᱢᱟ ᱮᱱᱠᱷᱟᱱ ᱱᱚᱣᱟ ᱨᱮᱱᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱱᱚᱣᱟ ᱨᱮᱱᱟᱜ ᱠᱷᱟᱴᱚ ᱢᱟᱪᱷᱟ ᱵᱷᱤᱰᱤᱭᱳ ᱜᱮ ᱱᱚᱰᱮ ᱜᱮ ᱢᱩᱪᱟᱹᱫᱚᱜ ᱠᱟᱱᱟ᱾